ᱵᱚᱭᱦᱟ, ᱟᱭᱢᱟ ᱦᱚᱲ ᱜᱮ ᱢᱮᱱᱟᱜ ᱠᱚᱣᱟ, ᱵᱟᱝ ᱠᱟᱹᱢᱤ ᱠᱟᱛᱮ, ᱵᱟᱝ ᱪᱮᱥᱴᱟ ᱠᱟᱛᱮ ᱞᱟᱦᱟ ᱨᱮᱜᱮ ᱦᱟᱨ ᱠᱚ ᱢᱟᱱᱟᱣᱟ᱾ ᱟᱨ ᱟᱢ ᱦᱚᱸ ᱡᱩᱫᱤ ᱚᱱᱠᱟ ᱞᱟᱦᱟ ᱨᱮᱜᱮ ᱦᱟᱨᱮᱢ ᱢᱟᱱᱟᱣ ᱠᱷᱟᱱ, ᱟᱢ ᱫᱚ ᱥᱟᱨᱟ ᱡᱤᱵᱚᱱ ᱦᱟᱨᱟᱜ ᱛᱮᱜᱮᱢ ᱛᱟᱦᱮᱱᱟ᱾ ᱛᱤᱥ ᱦᱚᱸ ᱟᱢᱛᱮ ᱟᱞᱚᱢ ᱜᱩᱱᱟᱹᱱᱚᱜᱼᱟ ᱡᱮ ᱤᱧ ᱫᱚᱧ ᱦᱮᱸᱫᱮ ᱜᱮᱭᱟ, ᱚᱠᱚᱭ ᱦᱚᱸ ᱵᱟᱠᱚ ᱠᱩᱥᱤᱭᱟᱹᱧᱟ, ᱤᱧ ᱫᱚ ᱤᱥᱠᱩᱞ ᱨᱮ ᱵᱷᱟᱹᱜᱤ ᱱᱟᱢᱵᱟᱨ ᱵᱟᱹᱧ ᱧᱟᱢ ᱟᱠᱟᱫᱟ, ᱤᱧ ᱫᱟᱨᱟᱭ ᱫᱚ ᱪᱮᱫ ᱦᱚᱸ ᱵᱟᱝ ᱦᱩᱭᱩᱜᱼᱟ᱾ ᱱᱚᱝᱠᱟ ᱫᱚ ᱛᱤᱥ ᱦᱚᱸ ᱟᱞᱚᱢ ᱜᱩᱱᱟᱹᱱᱚᱜᱼᱟ, ᱦᱤᱲᱤᱧ ᱠᱟᱛᱮ ᱦᱚᱸ ᱵᱟᱝ᱾ ᱟᱢ ᱴᱷᱮᱱ ᱪᱮᱫ ᱵᱟᱹᱱᱩᱜᱼᱟ? ᱟᱢ ᱴᱷᱮᱱ ᱫᱚ ᱡᱚᱛᱚᱣᱟᱜ ᱜᱮ ᱢᱮᱱᱟᱜᱼᱟ᱾ ᱟᱢᱟᱜ ᱫᱟᱲᱮ ᱢᱮᱱᱟᱜᱼᱟ, ᱟᱢᱟᱜ ᱥᱟᱦᱚᱥ ᱢᱮᱱᱟᱜᱼᱟ᱾ ᱟᱨ ᱠᱷᱟᱹᱞᱤ ᱥᱮᱸᱫᱽᱨᱟ ᱧᱟᱢ ᱦᱩᱭᱩᱜ ᱛᱟᱢᱟ ᱟᱢᱟᱜ ᱥᱚᱴᱷᱤᱠ ᱞᱚᱠᱠᱷᱚ, ᱵᱟᱪᱷᱟᱣ ᱧᱟᱢ ᱦᱩᱭᱩᱜ ᱛᱟᱢᱟ ᱟᱢᱟᱜ ᱥᱚᱴᱷᱤᱠ ᱫᱤᱠ, ᱟᱨ ᱵᱟᱹᱭ ᱵᱟᱹᱭ ᱛᱮ ᱛᱟᱲᱟᱢ ᱞᱟᱦᱟᱭ ᱦᱩᱭᱩᱜ ᱛᱟᱢᱟ ᱟᱢᱟᱜ ᱞᱚᱠᱠᱷᱚ ᱥᱮᱫ᱾ ᱟᱢ ᱡᱩᱫᱤ ᱢᱤᱫ ᱫᱷᱟᱣᱮᱢ ᱵᱷᱤᱸᱫᱟᱹᱲ ᱞᱮᱱᱠᱷᱟᱱ, ᱫᱚᱥᱟᱨ ᱫᱷᱟᱣ ᱵᱮᱨᱮᱫ ᱠᱟᱛᱮ ᱛᱟᱲᱟᱢ ᱢᱮ᱾ ᱟᱢ ᱡᱩᱫᱤ ᱧᱩᱨ ᱞᱮᱱᱠᱷᱟᱱ, ᱫᱚᱥᱟᱨ ᱫᱷᱟᱣ ᱵᱮᱨᱮᱫ ᱠᱟᱛᱮ ᱫᱮᱡᱚᱜ ᱢᱮ᱾ ᱮᱱᱦᱚᱸ ᱵᱚᱭᱦᱟ, ᱛᱟᱭᱚᱢ ᱟᱞᱚᱢ ᱯᱟᱹᱪᱟᱹᱜᱼᱟ, ᱦᱟᱨ ᱟᱞᱚᱢ ᱢᱟᱱᱟᱣᱟ᱾ ᱟᱨ ᱥᱟᱹᱨᱤ ᱠᱟᱛᱷᱟ ᱫᱚ ᱱᱚᱣᱟ ᱠᱟᱱᱟ, ᱪᱮᱥᱴᱟ ᱛᱟᱦᱮᱱ ᱦᱚᱲ ᱫᱚ ᱛᱤᱥ ᱦᱚᱸ ᱵᱟᱠᱚ ᱦᱟᱨᱟᱜᱼᱟ᱾ ᱟᱢ ᱡᱩᱫᱤ ᱡᱤᱭᱚᱱ ᱨᱮ ᱵᱷᱟᱹᱜᱤ ᱠᱤᱪᱷᱩ ᱠᱚᱨᱟᱣ ᱮᱢ ᱢᱮᱱᱮᱫ ᱠᱷᱟᱱ, ᱟᱢ ᱡᱩᱫᱤ ᱟᱢᱟᱜ ᱞᱟᱭᱤᱯᱷ ᱯᱚᱨᱤᱵᱚᱨᱛᱚᱱᱮᱢ ᱢᱮᱱᱮᱫ ᱠᱷᱟᱱ, ᱛᱟᱦᱚᱞᱮ ᱟᱢᱟᱜ ᱢᱚᱱ ᱨᱮ ᱠᱚᱱᱯᱷᱤᱰᱮᱱᱥ ᱡᱚᱜᱟᱣ ᱢᱮ ᱟᱨ ᱟᱢᱛᱮ ᱟᱢᱟᱜ ᱯᱟᱹᱛᱭᱟᱹᱣ ᱫᱚᱦᱚᱭ ᱢᱮ᱾ ᱟᱨ ᱱᱚᱝᱠᱟ ᱜᱮ ᱟᱢᱟᱜ ᱢᱚᱱ ᱨᱮ ᱠᱚᱱᱯᱷᱤᱰᱮᱱᱥ ᱛᱟᱦᱮᱸ ᱞᱮᱱᱠᱷᱟᱱ, ᱟᱢᱟᱜ ᱥᱟᱦᱚᱥ ᱛᱟᱦᱮᱸ ᱞᱮᱱᱠᱷᱟᱱ, ᱱᱤᱦᱟᱹᱛᱤ ᱢᱤᱫ ᱫᱤᱱᱮᱢ ᱡᱤᱛᱠᱟᱹᱨᱚᱜ ᱜᱮᱭᱟ᱾ ᱛᱚ ᱵᱚᱭᱦᱟ, ᱱᱚᱣᱟ ᱵᱷᱤᱰᱤᱭᱳ ᱢᱚᱡᱽ ᱵᱚᱱ ᱵᱩᱡᱷᱟᱹᱣ ᱞᱮᱠᱷᱟᱱ ᱢᱤᱫᱴᱟᱝ ᱵᱚᱱ ᱞᱟᱭᱤᱠ ᱢᱟ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾